ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱭᱩᱴᱩᱵ ᱪᱮᱱᱮᱞ ᱛᱮ᱾ ᱛᱚ ᱛᱮᱦᱮᱧ ᱫᱚᱵᱚᱱ ᱠᱟᱛᱷᱟᱜ ᱟᱵᱚᱱ ᱟᱹᱰᱤ ᱢᱟᱱᱮ ᱠᱚᱱᱴᱨᱳᱵᱷᱟᱨᱥᱤᱭᱟᱞ ᱴᱚᱯᱤᱠ, ᱡᱟᱦᱟᱸ ᱚᱞᱪᱤᱠᱤ ᱵᱤᱨᱳᱫᱷᱮᱜᱼᱟ ᱠᱚ ᱚᱱᱟ ᱤᱫᱤᱭᱟᱛᱮ᱾ ᱟᱨ ᱵᱤᱨᱳᱫᱷ ᱦᱚᱸ ᱟᱵᱚ ᱡᱷᱟᱲᱠᱷᱚᱸᱰ ᱨᱮᱱᱟᱜ ᱰᱩᱢᱠᱟ ᱡᱤᱞᱟ ᱨᱮᱱ ᱦᱚᱲ ᱠᱚ ᱵᱤᱨᱳᱫᱷᱮᱜᱼᱟ ᱠᱚ᱾ ᱛᱚ ᱪᱚᱞᱚ ᱵᱚᱱ ᱠᱟᱛᱷᱟ ᱵᱟᱨᱛᱟ ᱞᱮᱱ ᱜᱮ ᱩᱱᱠᱩ ᱚᱱᱟ ᱚᱞᱪᱤᱠᱤ ᱵᱤᱨᱳᱫᱷ ᱤᱫᱤᱭᱟᱛᱮ ᱜᱮ ᱟᱨ ᱚᱱᱟ ᱠᱚᱱᱴᱨᱳᱵᱷᱟᱨᱥᱤᱭᱟᱞ ᱴᱚᱯᱤᱠ ᱤᱫᱤᱭᱟᱛᱮ ᱜᱮ᱾ ᱛᱚ ᱚᱱᱟ ᱢᱟᱲᱟᱝ ᱨᱮᱵᱚᱱ ᱠᱟᱛᱷᱟ ᱞᱮᱱ ᱜᱮ ᱵᱷᱟᱥᱟ ᱟᱨ ᱞᱤᱯᱤ ᱫᱚ ᱪᱮᱫ ᱠᱟᱱᱟ ᱢᱮᱱᱛᱮ᱾ ᱛᱚ ᱵᱷᱟᱥᱟ ᱢᱟ ᱟᱵᱚ ᱱᱚᱣᱟ ᱵᱚᱱ ᱢᱮᱛᱟᱜᱼᱟ, ᱡᱚᱛᱚ ᱦᱚᱲ ᱜᱮᱯᱮ ᱵᱟᱲᱟᱭᱟ ᱠᱤ ᱱᱤᱡᱚᱨᱟᱜ ᱡᱟᱦᱟᱱᱟᱜ ᱵᱷᱟᱵᱚ, ᱵᱟᱝ ᱱᱤᱡᱚᱨᱟᱜ ᱡᱟᱦᱟᱸ ᱠᱟᱛᱷᱟ ᱟᱨ ᱢᱤᱫ ᱦᱚᱲ ᱥᱟᱞᱟᱜ ᱡᱟᱦᱟᱸ ᱛᱮᱢ ᱯᱚᱨᱤᱯᱨᱚᱠᱟᱥ ᱫᱟᱲᱮᱭᱟᱜ ᱠᱟᱱᱟ, ᱩᱱᱤ ᱵᱩᱡᱷᱟᱹᱣ ᱫᱟᱲᱮᱭᱟᱜ ᱠᱟᱱᱟᱭ, ᱚᱱᱟ ᱜᱮ ᱱᱟᱦᱟᱜ ᱵᱚᱱ ᱢᱮᱛᱟᱜ ᱠᱟᱱᱟ ᱵᱷᱟᱥᱟ᱾ ᱟᱨ ᱯᱚᱨᱚᱥᱯᱚᱨᱚ ᱯᱚᱨᱚᱥᱯᱚᱨᱚ ᱥᱟᱞᱟᱜ ᱡᱟᱦᱟᱸ ᱠᱚᱢᱤᱭᱩᱱᱤᱠᱮᱴ ᱮᱜᱼᱟ ᱵᱚᱱ, ᱚᱱᱟ ᱜᱮ ᱵᱷᱟᱥᱟ ᱫᱚᱵᱚᱱ ᱢᱮᱛᱟᱜ ᱠᱟᱱᱟ᱾ ᱟᱨ ᱞᱤᱯᱤ ᱢᱮᱱ ᱞᱮᱠᱷᱟᱱ ᱫᱚ ᱚᱱᱟ ᱡᱟᱦᱟᱸ ᱟᱵᱚᱣᱟᱜ ᱢᱚᱪᱟ ᱠᱷᱚᱱ ᱩᱰᱩᱠᱚᱜ ᱠᱟᱱᱟ, ᱠᱚᱢᱤᱭᱩᱱᱤᱠᱮᱴ ᱮᱜᱼᱟ ᱵᱚᱱ, ᱡᱟᱦᱟᱸ ᱟᱵᱚ ᱩᱪᱪᱟᱨᱤᱛ ᱮᱜᱼᱟ ᱵᱚᱱ, ᱡᱟᱦᱟᱸ ᱵᱷᱟᱥᱟ ᱵᱟᱝ ᱢᱚᱣᱠᱷᱤᱠ ᱡᱟᱦᱟᱸ ᱵᱷᱟᱥᱟ ᱛᱟᱵᱚᱱ, ᱚᱱᱟ ᱞᱤᱠᱷᱤᱛᱚ ᱵᱟᱝ ᱥᱛᱷᱟᱭᱤ ᱨᱩᱯ ᱡᱟᱦᱟᱸ ᱵᱚᱱ ᱮᱢᱟᱦᱟᱜ ᱠᱟᱱᱟ, ᱚᱱᱟ ᱜᱮ ᱱᱟᱦᱟᱜ ᱞᱤᱯᱤ᱾ ᱟᱨ ᱢᱟᱱᱮ ᱚᱱᱟ ᱥᱛᱷᱟᱭᱤ ᱨᱩᱯ ᱮᱢ ᱞᱟᱹᱜᱤᱫ ᱛᱮ ᱡᱟᱦᱟᱸ ᱵᱚᱨᱱᱚ ᱵᱟᱝ ᱪᱤᱱᱦᱚ ᱵᱟᱝ ᱚᱠᱠᱷᱚᱨ ᱡᱟᱦᱟᱸ ᱜᱮᱵᱚᱱ ᱵᱮᱵᱷᱟᱨᱮᱜᱼᱟ ᱵᱚᱱ, ᱟᱨ ᱡᱟᱦᱟᱸ ᱵᱮᱵᱷᱟᱨ ᱟᱛᱮ ᱚᱱᱟ ᱥᱛᱷᱟᱭᱤ ᱨᱩᱯ ᱵᱚᱱ ᱮᱢᱟᱦᱟᱜ ᱠᱟᱱᱟ, ᱵᱟᱝ ᱢᱤᱫᱴᱟᱝ ᱥᱟᱦᱤᱛᱤᱠ ᱨᱩᱯ ᱵᱚᱱ ᱮᱢᱟᱦᱟᱜ ᱠᱟᱱᱟ, ᱚᱱᱟ ᱜᱮ ᱱᱟᱦᱟᱜ ᱵᱚᱱ ᱢᱮᱛᱟᱜ ᱠᱟᱱᱟ ᱞᱤᱯᱤ ᱫᱚ᱾ ᱛᱚ ᱤᱱᱟᱹ ᱵᱟᱫᱮ ᱪᱚᱞᱚ ᱵᱚᱱ ᱠᱟᱛᱷᱟ ᱞᱮᱱ ᱜᱮ, ᱟᱵᱚ ᱡᱟᱦᱟᱸ ᱞᱮᱠᱟ ᱥᱟᱱᱛᱟᱲ ᱵᱷᱟᱥᱟ ᱚᱞ ᱞᱟᱹᱜᱤᱫ ᱛᱮ ᱚᱞᱪᱤᱠᱤ ᱵᱚᱱ, ᱢᱟᱱᱮ ᱚᱞᱪᱤᱠᱤ ᱥᱠᱨᱤᱯᱴ ᱵᱚᱱ ᱵᱮᱵᱷᱟᱨᱮᱜᱼᱟ, ᱚᱱᱠᱟᱜᱮ ᱚᱞᱪᱤᱠᱤ ᱞᱤᱯᱤ ᱵᱚᱱ ᱵᱮᱵᱷᱟᱨᱮᱜᱼᱟ᱾ ᱚᱱᱠᱟᱜᱮ ᱡᱟᱦᱟᱸᱭ ᱟᱵᱚ ᱰᱩᱢᱠᱟ ᱡᱤᱞᱟ ᱨᱮᱱ ᱱᱟᱦᱟᱜ ᱠᱚ ᱥᱟᱯᱳᱨᱴᱮᱜᱼᱟ ᱠᱚ ᱫᱮᱵᱽᱱᱟᱜᱚᱨᱤ ᱵᱟᱝ ᱨᱳᱢᱟᱱ ᱞᱤᱯᱤ ᱱᱟᱦᱟᱜ᱾ ᱛᱚ ᱪᱚᱞᱚ ᱵᱚᱱ ᱵᱟᱲᱟᱭ ᱞᱮᱜᱮ, ᱫᱮᱵᱽᱱᱟᱜᱚᱨᱤ ᱞᱤᱯᱤ ᱡᱟᱦᱟᱸ ᱠᱟᱱᱟ, ᱚᱱᱟ ᱫᱚ ᱟᱹᱰᱤᱜᱟᱱ ᱵᱷᱟᱥᱟ ᱵᱷᱟᱥᱤ ᱦᱚᱲ ᱟᱠᱚᱣᱟᱜ ᱢᱟᱱᱮ ᱵᱷᱟᱥᱟ ᱚᱞ ᱫᱚᱦᱚ ᱞᱟᱹᱜᱤᱫ ᱵᱟᱝ ᱥᱟᱦᱤᱛᱤᱠ ᱨᱩᱯ ᱮᱢ ᱞᱟᱹᱜᱤᱫ ᱵᱟᱝ ᱥᱛᱷᱟᱭᱤ ᱫᱚᱦᱚ ᱞᱟᱹᱜᱤᱫ ᱱᱟᱦᱟᱜ ᱚᱱᱟ ᱫᱚᱠᱚ ᱵᱮᱵᱷᱟᱨᱮᱜᱼᱟ ᱠᱚ᱾ ᱡᱮᱢᱚᱱ ᱱᱮᱯᱟᱲᱤ ᱵᱷᱟᱥᱟ ᱦᱩᱭ ᱦᱚᱪᱚᱱᱤᱡ, ᱢᱚᱨᱟᱴᱷᱤ ᱵᱷᱟᱥᱟ ᱦᱩᱭ ᱦᱚᱪᱚᱱᱤᱡ, ᱢᱚᱭᱛᱷᱤᱞᱤ ᱵᱷᱟᱥᱟ ᱦᱩᱭ ᱦᱚᱪᱚᱱᱤᱡ, ᱟᱨ ᱚᱱᱠᱟᱜᱮ ᱦᱤᱱᱫᱤ ᱠᱚᱦᱚᱸ, ᱢᱟᱱᱮ ᱡᱷᱚᱛᱚ ᱞᱮᱠᱟᱱ ᱵᱷᱟᱥᱟ, ᱟᱹᱰᱤ ᱞᱮᱠᱟᱱ ᱵᱷᱟᱥᱟ ᱜᱮ ᱫᱮᱵᱽᱱᱟᱜᱚᱨᱤ ᱠᱚ ᱤᱭᱩᱡᱽ ᱮᱜᱼᱟ ᱠᱚ ᱟᱠᱚᱣᱟᱜ ᱵᱷᱟᱥᱟ ᱥᱟᱦᱤᱛᱛᱚ ᱡᱤᱣᱤᱫ ᱫᱚᱦᱚ ᱞᱟᱹᱜᱤᱫ᱾ ᱛᱚ ᱱᱚᱰᱮ ᱯᱨᱚᱵᱞᱮᱢ ᱫᱚ ᱪᱮᱫ ᱦᱚᱸ ᱵᱟᱝ ᱠᱟᱱᱟ, ᱢᱤᱫᱴᱟᱝ ᱞᱤᱯᱤ ᱟᱹᱰᱤᱜᱟᱱ ᱵᱷᱟᱥᱟ ᱵᱷᱟᱥᱤ ᱦᱚᱲ ᱠᱚ ᱵᱮᱵᱷᱟᱨ ᱫᱟᱲᱮᱭᱟᱜᱼᱟ, ᱚᱱᱟ ᱨᱮᱫᱚ ᱯᱨᱚᱵᱞᱮᱢ ᱫᱚ ᱪᱮᱫ ᱦᱚᱸ ᱵᱟᱝ ᱠᱟᱱᱟ᱾ ᱠᱤᱱᱛᱩ ᱱᱚᱣᱟ ᱠᱤᱪᱷᱩ ᱫᱤᱱ ᱢᱟᱲᱟᱝ ᱨᱮ ᱡᱟᱦᱟᱸ ᱡᱚ ᱞᱟᱥᱴ ᱴᱟᱭᱤᱢ ᱱᱟᱦᱟᱜ 2014 ᱨᱮ ᱳᱰᱤᱭᱟ ᱵᱷᱟᱥᱟ ᱢᱟᱱᱮ ᱧᱟᱢ ᱠᱮᱜᱼᱟᱭ ᱥᱟᱥᱛᱨᱤᱭᱚ ᱵᱷᱟᱥᱟ ᱨᱮᱱᱟᱜ ᱢᱟᱱᱱᱚᱛᱟ᱾ ᱩᱱᱤ ᱪᱮᱫᱟᱜ ᱥᱟᱥᱛᱨᱤᱭᱚ ᱵᱷᱟᱥᱟ ᱨᱮᱱᱟᱜ ᱢᱟᱱᱱᱚᱛᱟᱭ ᱧᱟᱢ ᱠᱮᱜᱼᱟ? ᱵᱟᱝ ᱥᱟᱥᱛᱨᱤᱭᱚ ᱵᱷᱟᱥᱟ ᱢᱟᱱᱱᱚᱛᱟ ᱧᱟᱢ ᱨᱮᱱᱟᱜ ᱡᱟᱦᱟᱸ ᱢᱤᱫᱴᱟᱝ ᱠᱨᱟᱭᱴᱮᱨᱤᱭᱟ ᱛᱟᱦᱮᱱᱟ, ᱚᱱᱟ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱟᱡᱟᱜ ᱵᱷᱟᱥᱟ ᱥᱟᱦᱤᱛᱛᱚ, ᱵᱟᱝ ᱟᱡᱟᱜ ᱡᱟᱦᱟᱸ ᱞᱤᱯᱤ ᱛᱮ ᱟᱡᱟᱜ ᱵᱷᱟᱥᱟ ᱥᱟᱦᱤᱛᱛᱚ ᱚᱱᱟ 2000 ᱵᱚᱨᱥᱚ ᱠᱷᱚᱱᱟᱜ ᱢᱟᱨᱮ ᱦᱩᱭ ᱠᱚᱜ ᱢᱟ᱾ ᱛᱚᱵᱮ ᱩᱭᱦᱟᱹᱨ ᱛᱟᱵᱚᱱ ᱯᱮ ᱵᱚᱭᱦᱟ ᱠᱚ, ᱡᱩᱫᱤ ᱟᱵᱚᱣᱟᱜ ᱚᱞᱪᱤᱠᱤ ᱞᱤᱯᱤ ᱩᱱᱟᱹᱜ ᱢᱟᱲᱟᱝ ᱨᱮ ᱥᱮᱫᱟᱭ ᱨᱮ ᱟᱵᱚᱣᱟᱜ ᱵᱷᱟᱥᱟ ᱜᱮ ᱵᱟᱝ ᱛᱟᱦᱮᱸ ᱠᱟᱱᱟ, ᱟᱵᱚᱣᱟᱜ ᱵᱷᱟᱥᱟ ᱫᱚ ᱟᱹᱰᱤ ᱥᱮᱫᱟᱭ ᱨᱮᱱᱟᱜ ᱵᱷᱟᱥᱟ ᱠᱟᱱᱟ, ᱢᱮᱱᱠᱷᱟᱱ ᱟᱵᱚᱣᱟᱜ ᱥᱚᱛᱚᱱᱛᱨᱚ ᱞᱤᱯᱤ ᱵᱟᱝ ᱛᱟᱦᱮᱸ ᱠᱟᱱᱟ᱾ ᱟᱵᱚ ᱥᱟᱦᱟᱭᱚᱛᱟ ᱞᱤᱯᱤ ᱛᱮᱵᱚᱱ ᱚᱞᱮᱫ ᱛᱟᱦᱮᱸᱱ, ᱢᱟᱱᱮ ᱥᱟᱦᱟᱭᱚᱛᱟ ᱞᱤᱯᱤ ᱦᱤᱥᱟᱹᱵ ᱛᱮ ᱚᱠᱚᱭ ᱫᱮᱵᱽᱱᱟᱜᱽᱨᱤ ᱵᱚᱱ ᱤᱫᱤᱭᱮ ᱠᱟᱱᱟ᱾ ᱟᱨ ᱚᱠᱚᱭ ᱠᱚ ᱵᱟᱯᱮ ᱵᱟᱲᱟᱭᱟ ᱫᱮᱵᱽᱱᱟᱜᱽᱨᱤ ᱞᱤᱯᱤ ᱪᱮᱫ ᱠᱟᱱᱟ, ᱵᱟᱝ ᱨᱳᱢᱟᱱ ᱞᱤᱯᱤ ᱪᱮᱫ ᱠᱟᱱᱟ, ᱡᱟᱦᱟᱸ ᱜᱮ ᱰᱩᱢᱠᱟ ᱡᱤᱞᱟ ᱨᱮᱱ ᱜᱤᱫᱽᱨᱟᱹ ᱠᱚ, ᱢᱟᱱᱮ ᱥᱴᱩᱰᱮᱱᱴ ᱠᱚ ᱥᱟᱱᱛᱟᱲᱤ ᱚᱞᱚᱜ ᱯᱟᱲᱦᱟᱣ ᱞᱟᱹᱜᱤᱫ ᱠᱚ ᱵᱮᱵᱷᱟᱨᱮᱜᱼᱟ, ᱚᱱᱟ ᱫᱚ ᱦᱩᱭᱩᱜ ᱠᱟᱱᱟ, ᱡᱮᱢᱚᱱ ᱟᱯᱮ ᱥᱳᱥᱟᱞ ᱢᱤᱰᱤᱭᱟ ᱨᱮᱯᱮ ᱪᱮᱴᱤᱝ ᱮᱫ ᱜᱮᱭᱟ ᱥᱮ, ᱢᱚᱱᱮ ᱯᱮ ᱟᱢ ᱪᱮᱫ ᱮᱢ ᱪᱤᱠᱟᱹᱭᱮᱫᱼᱟ, ᱚᱱᱟ ᱤᱝᱞᱤᱥ ᱚᱠᱠᱷᱚᱨ ᱛᱮᱜᱮ ᱚᱞᱮᱫᱼᱟ ᱵᱚᱱ, ᱟᱢ ᱪᱮᱫ ᱮᱢ ᱪᱤᱠᱟᱹᱭᱮᱫᱼᱟ, ᱚᱱᱟ ᱫᱚ ᱦᱩᱭᱩᱜ ᱠᱟᱱᱟ ᱨᱳᱢᱟᱱ ᱞᱤᱯᱤ, ᱢᱟᱱᱮ ᱟᱵᱚ ᱥᱟᱱᱛᱟᱲ ᱚᱞ ᱞᱟᱹᱜᱤᱫ ᱛᱮ᱾ ᱟᱨ ᱚᱱᱠᱟᱜᱮ ᱫᱮᱵᱽᱱᱟᱜᱽᱨᱤ ᱦᱚᱸ ᱦᱩᱭᱩᱜ ᱠᱟᱱᱟ, ᱚᱠᱠᱷᱚᱨ ᱫᱚ ᱦᱩᱭᱩᱜᱼᱟ ᱦᱤᱱᱫᱤ, ᱢᱮᱱᱠᱷᱟᱱ ᱚᱞᱟᱢ ᱡᱟᱦᱟᱸ ᱵᱷᱟᱥᱟ ᱱᱟᱦᱟᱜ, ᱡᱟᱦᱟᱸᱢ ᱯᱨᱚᱠᱟᱥᱮᱜᱼᱟ, ᱚᱱᱟ ᱫᱚ ᱦᱩᱭᱩᱜ ᱠᱟᱱᱟ ᱥᱟᱱᱛᱟᱲ᱾ ᱢᱟᱱᱮ ᱫᱷᱚᱨᱟ ᱡᱟᱣ ᱦᱤᱱᱫᱤ ᱚᱠᱠᱷᱚᱨ ᱛᱮᱜᱮᱢ ᱚᱞᱮᱜᱼᱟ, ᱟᱢ ᱪᱮᱫ ᱮᱢ ᱪᱤᱠᱟᱹᱭᱮᱜᱼᱟ, ᱚᱱᱟ ᱫᱚ ᱦᱩᱭᱩᱜ ᱠᱟᱱᱟ ᱫᱮᱵᱽᱱᱟᱜᱽᱨᱤ ᱞᱤᱯᱤ᱾ ᱛᱚ ᱵᱷᱟᱹᱵᱤ ᱯᱮ, ᱟᱵᱚ ᱢᱟ ᱪᱷᱟᱨᱟᱣ ᱯᱟᱥᱱᱟᱣ ᱛᱮ ᱜᱚᱴᱟ ᱵᱷᱟᱨᱚᱛ ᱫᱤᱥᱚᱢ ᱡᱟᱠᱟᱛ ᱢᱮᱱᱟᱜ ᱵᱚᱱᱟ, ᱩᱱᱟᱹᱜ ᱥᱟᱱᱛᱟᱲ ᱢᱮᱱᱟᱜ ᱵᱚᱱᱟ, ᱟᱨ ᱵᱷᱟᱨᱚᱛ ᱵᱟᱦᱨᱮ ᱨᱮᱦᱚᱸ ᱢᱮᱱᱟᱜ ᱵᱚᱱᱟ᱾ ᱟᱨ ᱡᱩᱫᱤ ᱱᱚᱜᱼᱚ ᱱᱚᱝᱠᱟ ᱫᱮᱵᱽᱱᱟᱜᱽᱨᱤ ᱵᱟᱝ ᱨᱳᱢᱟᱱ ᱞᱤᱯᱤ ᱛᱮᱵᱚᱱ ᱟᱵᱚ ᱵᱚᱱ ᱚᱞᱟᱵᱚᱱ, ᱟᱵᱚᱣᱟᱜ ᱵᱷᱟᱥᱟ ᱥᱟᱦᱤᱛᱛᱚ ᱛᱤᱱᱟᱹᱜ ᱠᱮᱴᱮᱡᱚᱜᱼᱟ, ᱚᱱᱟ ᱟᱯᱮ ᱜᱮ ᱩᱭᱦᱟᱹᱨ ᱫᱤᱥᱟᱹᱭ ᱛᱟᱵᱚᱱ ᱯᱮ, ᱟᱯᱮ ᱜᱮ ᱫᱤᱥ ᱦᱩᱫᱤᱥ ᱛᱟᱵᱚᱱ ᱯᱮ᱾ ᱢᱟᱱᱮ ᱯᱨᱚᱛᱮᱠ ᱨᱟᱡᱽᱡᱚ ᱨᱮᱢᱟ ᱵᱷᱤᱱᱟᱹ ᱵᱷᱤᱱᱟᱹ ᱟᱧᱪᱚᱞᱤᱠ ᱵᱷᱟᱥᱟ, ᱵᱷᱤᱱᱟᱹ ᱵᱷᱤᱱᱟᱹ ᱨᱟᱡᱽᱡᱚ ᱵᱷᱟᱥᱟ ᱵᱚᱱ ᱟᱵᱚ ᱢᱟᱵᱚᱱ ᱵᱮᱵᱷᱟᱨᱮᱜᱼᱟ᱾ ᱢᱚᱱᱮ ᱯᱮ ᱟᱞᱮ ᱳᱰᱤᱥᱟ ᱨᱮᱱ ᱦᱚᱲ ᱳᱰᱤᱭᱟ ᱛᱮ, ᱵᱮᱝᱜᱚᱞ ᱨᱮᱱ ᱦᱚᱲ ᱵᱚᱝᱜᱟᱲᱤ ᱛᱮ, ᱟᱨ ᱡᱷᱟᱲᱠᱷᱚᱸᱰ ᱨᱮᱱ, ᱩᱛᱛᱚᱨ ᱯᱨᱚᱫᱮᱥ ᱨᱮᱱ ᱟᱨ ᱮᱴᱟᱜ ᱨᱟᱡᱽᱡᱚ ᱠᱚᱨᱮᱱ ᱦᱚᱲ ᱠᱚ ᱱᱟᱦᱟᱜ ᱩᱱᱠᱩ ᱢᱟ ᱵᱷᱤᱱᱟᱹ ᱵᱷᱤᱱᱟᱹ ᱢᱟᱱᱮ ᱦᱤᱱᱫᱤ ᱠᱚ ᱮᱢᱟᱱ ᱠᱚᱠᱚ ᱵᱮᱵᱷᱟᱨᱮᱜᱼᱟ ᱠᱚ᱾ ᱤᱱᱟᱹ ᱠᱷᱟᱱ ᱢᱟ ᱢᱤᱫᱴᱟᱝ ᱥᱟᱱᱛᱟᱲ ᱢᱟ ᱮᱴᱟᱜ ᱨᱟᱡᱽᱡᱚ ᱨᱮᱱ ᱩᱱᱠᱩ ᱥᱟᱱᱛᱟᱲ ᱵᱷᱟᱭ ᱠᱚ ᱠᱤ ᱥᱟᱱᱛᱟᱲ ᱵᱚᱭᱦᱟ ᱠᱚ ᱱᱟᱦᱟᱜ ᱡᱟᱦᱟᱸᱭ ᱠᱚ ᱚᱞᱮᱫ ᱛᱟᱭᱟ ᱠᱚ, ᱥᱟᱦᱤᱛᱛᱚ ᱠᱚ ᱥᱨᱤᱥᱴᱤᱭᱮᱫᱼᱟ ᱠᱚ, ᱩᱱᱤᱭᱟᱜ ᱵᱷᱟᱥᱟ ᱥᱟᱦᱤᱛᱛᱚ ᱯᱟᱲᱦᱟᱣ ᱞᱟᱹᱜᱤᱫ ᱛᱮᱢᱟ ᱩᱱᱠᱩ ᱢᱟ ᱚᱱᱟ ᱨᱟᱡᱽᱡᱚ ᱨᱮᱱᱟᱜ ᱞᱮᱝᱜᱩᱭᱮᱡᱽ ᱦᱚᱸ ᱵᱟᱲᱟᱭ ᱞᱟᱹᱠᱛᱤ ᱟᱠᱚᱣᱟ, ᱛᱚᱵᱮᱭᱮᱱᱟ ᱥᱮ ᱩᱱᱠᱩ ᱠᱚ ᱯᱟᱲᱦᱟᱣ ᱫᱟᱲᱮᱭᱟᱜᱼᱟ ᱠᱚ᱾ ᱛᱚ ᱱᱚᱣᱟ ᱛᱮᱫᱚ ᱛᱤᱥ ᱨᱮᱦᱚᱸ ᱢᱟᱱᱮ ᱚᱱᱟ ᱡᱩᱫᱤ ᱮᱴᱟᱜ ᱦᱚᱲᱟᱜ ᱟᱵᱚ ᱞᱤᱯᱤ ᱛᱮ ᱟᱵᱚᱣᱟᱜ ᱵᱷᱟᱥᱟ ᱥᱟᱦᱤᱛᱛᱚ ᱥᱚᱢᱨᱩᱫᱽᱫᱷᱚ ᱥᱟᱱᱟ ᱵᱚᱱᱟ, ᱚᱱᱟ ᱫᱚ ᱛᱤᱥ ᱨᱮᱦᱚᱸ ᱵᱟᱝ ᱥᱚᱢᱨᱩᱫᱽᱫᱷᱚ ᱛᱟᱵᱚᱱᱟ, ᱵᱚᱨᱚᱝ ᱡᱷᱚᱛᱚ ᱵᱤᱵᱷᱚᱠᱛᱚ ᱤᱫᱤᱜ ᱛᱟᱵᱚᱱᱟ, ᱠᱟᱹᱴᱤᱡ ᱠᱟᱹᱴᱤᱡ ᱵᱷᱟᱜᱽ ᱛᱮ ᱦᱟᱹᱴᱤᱧᱚᱜ ᱛᱟᱵᱚᱱᱟ᱾ ᱟᱨ ᱡᱩᱫᱤ ᱡᱷᱚᱛᱚ ᱡᱮ ᱡᱟᱦᱟᱱ ᱡᱟᱭᱜᱟ ᱨᱮᱜᱮ ᱛᱟᱦᱮᱸ ᱦᱚᱪᱚᱱᱤᱡ ᱵᱚᱱ ᱟᱨ ᱚᱞᱪᱤᱠᱤ ᱛᱮᱜᱮ ᱵᱚᱱ ᱚᱞ ᱯᱟᱲᱦᱟᱜᱼᱟ, ᱟᱨ ᱟᱵᱚᱣᱟᱜ ᱵᱷᱟᱥᱟ ᱥᱟᱦᱤᱛᱛᱚ ᱫᱚ ᱚᱞᱪᱤᱠᱤ ᱛᱮᱜᱮ ᱵᱚᱱ ᱵᱮᱱᱟᱣ ᱟᱵᱚᱱ, ᱟᱵᱚᱣᱟᱜ ᱵᱷᱟᱥᱟ ᱥᱟᱦᱤᱛᱛᱚ ᱵᱚᱱ ᱚᱞ ᱟᱵᱚᱱ, ᱤᱱᱟᱹᱠᱷᱟᱱ ᱡᱮᱠᱳᱱᱳᱥᱤ ᱡᱟᱭᱜᱟ ᱨᱮᱵᱚᱱ ᱛᱟᱦᱮᱱ ᱨᱮᱦᱚᱸ ᱢᱤᱫᱴᱟᱝ ᱞᱤᱯᱤ ᱛᱮ ᱡᱮᱦᱮᱛᱩ ᱚᱞ ᱟᱠᱟᱱᱟ ᱟᱨ ᱡᱷᱚᱛᱚ ᱥᱟᱱᱛᱟᱲ ᱵᱚᱭᱦᱟ ᱚᱱᱟ ᱟᱹᱰᱤ ᱵᱮᱥ ᱛᱮᱵᱚᱱ ᱯᱟᱲᱦᱟᱣ ᱫᱟᱲᱮᱭᱟᱜᱼᱟ, ᱟᱹᱰᱤ ᱵᱮᱥ ᱛᱮᱵᱚᱱ ᱵᱩᱡᱷᱟᱹᱣ ᱫᱟᱲᱮᱭᱟᱜᱼᱟ ᱵᱚᱱ᱾ ᱟᱨ ᱤᱱᱟᱹ ᱜᱮ ᱦᱩᱭᱩᱜ ᱠᱟᱱᱟ ᱟᱵᱚ ᱚᱞᱪᱤᱠᱤ ᱤᱫᱤ ᱠᱟᱛᱮ ᱫᱚ ᱠᱟᱛᱷᱟ ᱫᱚ᱾ ᱟᱨ ᱡᱩᱫᱤ ᱢᱤᱫᱴᱟᱝ ᱠᱟᱛᱷᱟ ᱞᱟᱹᱭ ᱞᱮᱠᱷᱟᱱ ᱢᱟ ᱢᱤᱫ ᱥᱮᱱ ᱛᱮᱢᱟ ᱱᱚᱝᱠᱟ ᱠᱟᱱᱟ, ᱟᱵᱚ ᱡᱟᱦᱟᱸ ᱢᱟᱱᱮ ᱦᱚᱲ ᱠᱟᱱᱟ ᱵᱚᱱ ᱱᱟᱦᱟᱜ, ᱟᱵᱚ ᱡᱟᱦᱟᱸ ᱠᱷᱮᱨᱣᱟᱲ ᱦᱚᱲ ᱠᱟᱱᱟ ᱵᱚᱱ, ᱟᱵᱚᱣᱟᱜ ᱫᱚ ᱡᱷᱚᱛᱚ ᱞᱮᱠᱟᱱᱟᱜ ᱜᱮ ᱵᱷᱤᱱᱟᱹ ᱜᱮᱛᱟ ᱵᱚᱱᱟ᱾ ᱩᱱᱠᱩ ᱮᱴᱟᱜ ᱡᱟᱹᱛᱤ ᱨᱮᱱ ᱦᱚᱲ ᱠᱷᱚᱱᱟᱜ ᱟᱵᱚᱣᱟᱜ ᱵᱚᱸᱜᱟ ᱵᱩᱨᱩ ᱦᱚᱸ ᱵᱷᱤᱱᱟᱹ ᱜᱮᱭᱟ᱾ ᱟᱵᱚ ᱦᱟᱺᱰᱤ ᱪᱚᱰᱚᱨ ᱛᱮᱵᱚᱱ ᱵᱚᱸᱜᱟᱭᱟ, ᱟᱵᱚ ᱡᱟᱦᱮᱨ ᱜᱟᱲ ᱨᱮᱵᱚᱱ ᱵᱚᱸᱜᱟᱭᱟ, ᱟᱵᱚᱣᱟᱜ ᱦᱚᱨᱚᱜ ᱵᱟᱸᱫᱮ ᱟᱹᱨᱤᱪᱟᱹᱞᱤ ᱡᱷᱚᱛᱚᱱᱟᱜ ᱜᱮ ᱵᱷᱤᱱᱟᱹ ᱜᱮᱛᱟ ᱵᱚᱱᱟ᱾ ᱵᱤᱦᱟ ᱵᱟᱯᱞᱟ ᱵᱷᱟᱸᱰᱟᱱ ᱛᱮᱞᱢᱟᱦᱟᱱ ᱡᱷᱚᱛᱚᱱᱟᱜ ᱨᱮᱱᱟᱜ ᱟᱹᱨᱤᱪᱟᱹᱞᱤ ᱜᱮ ᱩᱱᱠᱩ ᱡᱟᱹᱛᱤ ᱠᱷᱚᱱᱟᱜ ᱫᱚ ᱵᱷᱤᱱᱟᱹ ᱜᱮᱛᱟ ᱵᱚᱱᱟ᱾ ᱛᱚ ᱟᱯᱮ ᱵᱷᱟᱹᱵᱤ ᱯᱮ, ᱟᱯᱮ ᱱᱤᱡᱮ ᱩᱭᱦᱟᱹᱨ ᱛᱟᱵᱚᱱ ᱯᱮ, ᱡᱩᱫᱤ ᱟᱵᱚ ᱟᱠᱚᱣᱟᱜ ᱥᱟᱦᱟᱭᱚᱠ ᱡᱟᱦᱟᱸ ᱵᱚᱱ ᱦᱟᱛᱟᱣᱮᱫᱼᱟ ᱵᱚᱱ, ᱥᱟᱦᱟᱭᱚᱛᱟ ᱡᱟᱦᱟᱸ ᱵᱚᱱ ᱦᱟᱛᱟᱣᱮᱫᱼᱟ ᱵᱚᱱ, ᱟᱠᱚᱣᱟᱜ ᱞᱤᱯᱤ ᱢᱟᱱᱮ ᱫᱮᱵᱽᱱᱟᱜᱚᱨᱤ ᱞᱤᱯᱤ ᱛᱮ ᱟᱵᱚᱣᱟᱜ ᱵᱚᱱ ᱚᱞᱮᱫᱼᱟ ᱵᱚᱱ, ᱤᱱᱟᱹ ᱵᱚᱫᱚᱞ ᱛᱮ ᱡᱩᱫᱤ ᱟᱵᱚ ᱟᱵᱚᱣᱟᱜ ᱞᱤᱯᱤ ᱛᱮᱜᱮ ᱵᱚᱱ ᱚᱞ ᱛᱚᱞᱟ, ᱟᱵᱚᱣᱟᱜ ᱢᱟ ᱡᱷᱚᱛᱚᱱᱟᱜ ᱥᱚᱛᱚᱱᱛᱨᱚᱛᱟ ᱢᱮᱱᱟᱜ ᱛᱟᱵᱚᱱᱟ, ᱟᱵᱚᱣᱟᱜ ᱟᱹᱨᱤᱪᱟᱹᱞᱤ ᱦᱚᱸ ᱥᱚᱛᱚᱱᱛᱨᱚ ᱜᱮᱛᱟ ᱵᱚᱱᱟ, ᱟᱵᱚᱣᱟᱜ ᱞᱤᱯᱤ ᱦᱚᱸ ᱡᱩᱫᱤ ᱥᱚᱛᱚᱱᱛᱨᱚ ᱦᱩᱭᱱᱟ, ᱤᱱᱟᱹ ᱠᱷᱟᱱ ᱢᱟᱛᱚ ᱟᱵᱚ ᱢᱟ ᱟᱠᱚ ᱠᱷᱚᱱᱟᱜ ᱯᱩᱨᱟᱹ ᱵᱷᱤᱱᱟᱹ ᱨᱮᱜᱮ ᱵᱚᱱ ᱛᱟᱦᱮᱱᱟ᱾ ᱢᱤᱫᱴᱟᱝ ᱞᱤᱯᱤ ᱨᱮᱱᱟᱜ, ᱞᱤᱯᱤ ᱧᱮᱞ ᱛᱮᱜᱮ ᱵᱚᱱ ᱴᱷᱤᱠᱟᱹᱭᱟ ᱵᱚᱱ ᱱᱚᱣᱟ ᱫᱚ ᱟᱞᱮᱭᱟᱜ ᱵᱷᱟᱥᱟ ᱥᱟᱦᱤᱛᱛᱚ ᱱᱚᱣᱟ ᱞᱤᱯᱤ ᱛᱮ ᱥᱨᱤᱥᱴᱤ ᱟᱠᱟᱱᱟ᱾ ᱟᱨ ᱢᱚᱱᱮ ᱯᱮ ᱫᱮᱵᱽᱱᱟᱜᱚᱨᱤ ᱞᱤᱯᱤ ᱛᱮ ᱟᱹᱰᱤ ᱯᱨᱚᱠᱟᱨ ᱨᱮᱱᱟᱜ ᱵᱷᱟᱥᱟ ᱠᱚ ᱚᱞᱮᱫᱼᱟ ᱠᱚ, ᱚᱱᱟ ᱵᱟᱢ ᱯᱟᱲᱦᱟᱣ ᱵᱷᱳᱨ ᱵᱟᱢ ᱴᱷᱤᱠᱟᱹᱭᱟ ᱱᱚᱣᱟ ᱥᱟᱱᱛᱟᱲ ᱛᱮ ᱚᱞ ᱟᱠᱟᱱᱟ ᱥᱮ ᱢᱚᱨᱟᱴᱷᱤ ᱛᱮ ᱚᱞ ᱟᱠᱟᱱᱟ ᱥᱮ ᱟᱨ ᱵᱚᱝᱜᱟᱲᱤ ᱚᱞ ᱟᱠᱟᱱᱟ ᱥᱮ ᱪᱮᱫ ᱚᱞ ᱟᱠᱟᱱᱟ, ᱢᱟᱱᱮ ᱚᱠᱠᱷᱚᱨ ᱢᱟ ᱤᱱᱟᱹ ᱫᱮᱵᱽᱱᱟᱜᱚᱨᱤ ᱜᱮᱢ ᱤᱭᱩᱡᱮᱜᱼᱟ ᱥᱮ, ᱥᱮ ᱵᱟᱝᱟ? ᱟᱨ ᱥᱟᱱᱛᱟᱲ ᱛᱮ ᱡᱩᱫᱤ ᱚᱞ ᱟᱠᱟᱱᱟ ᱚᱱᱟ ᱡᱤᱱᱤᱥ, ᱛᱚᱠᱷᱟᱱ ᱫᱚ ᱚᱱᱟ ᱪᱤᱠᱤ ᱧᱮᱞ ᱛᱮᱜᱮᱢ ᱴᱷᱤᱠᱟᱹᱭᱮᱫᱼᱟ, ᱵᱟᱝᱟ ᱱᱚᱣᱟ ᱫᱚ ᱟᱞᱮᱭᱟᱜ ᱥᱟᱦᱤᱛᱛᱚ ᱠᱟᱱᱟ, ᱟᱞᱮᱭᱟᱜ ᱵᱷᱟᱥᱟ ᱠᱟᱱᱟ᱾ ᱟᱨ ᱤᱧ ᱢᱟᱧ ᱵᱷᱟᱹᱵᱤᱭᱟ ᱵᱤᱨᱳᱫᱷ ᱢᱟ, ᱱᱚᱣᱟ ᱨᱮᱢᱟ ᱵᱤᱨᱳᱫᱷ ᱦᱩᱭᱩᱜ ᱠᱟᱛᱷᱟ ᱜᱮ ᱵᱟᱝ ᱠᱟᱱᱟ᱾ ᱟᱨ ᱡᱷᱚᱛᱚ ᱦᱚᱲᱟᱜ ᱦᱚᱲᱢᱚ ᱨᱮᱜᱮ ᱟᱵᱚ ᱥᱟᱱᱛᱟᱲ ᱥᱟᱶᱛᱟ ᱤᱫᱤᱭᱟᱛᱮ ᱫᱚᱨᱚᱫ ᱫᱚ ᱢᱮᱱᱟᱜ ᱜᱮᱭᱟ᱾ ᱛᱚ ᱵᱤᱨᱳᱫᱷ ᱪᱤᱠᱟᱹᱛᱮ ᱦᱩᱭᱩᱜ ᱠᱟᱱᱟ? ᱟᱨ ᱛᱤᱱᱟᱹᱝ ᱦᱚᱲ ᱧᱮᱞ ᱠᱚᱯᱮ, ᱢᱟᱱᱮ ᱡᱟᱦᱟᱸ ᱛᱤᱱᱟᱹᱜ ᱵᱤᱨᱳᱫᱷᱮᱜᱼᱟ ᱠᱚ, ᱩᱱᱠᱩ ᱮᱲᱜᱟ ᱮᱲᱜᱟ ᱠᱚ ᱨᱚᱲ ᱠᱟᱱᱟ ᱠᱚ᱾ ᱪᱚᱞᱚ ᱴᱷᱤᱠ ᱜᱮᱭᱟ, ᱟᱵᱚ ᱡᱚᱠᱷᱚᱱ ᱢᱤᱫᱴᱟᱝ ᱡᱟᱭᱜᱟ ᱨᱮᱵᱚᱱ ᱛᱟᱦᱮᱸ ᱠᱟᱱᱟ, ᱚᱸᱰᱮ ᱠᱷᱚᱱᱟᱜ ᱦᱟᱹᱴᱤᱧ ᱯᱚᱨᱮ ᱫᱚ ᱡᱟᱦᱟᱸ ᱡᱟᱭᱜᱟ ᱛᱮᱵᱚᱱ ᱪᱟᱞᱟᱣᱮᱱᱟ, ᱚᱱᱟ ᱡᱟᱭᱜᱟ ᱨᱮᱱᱟᱜ ᱟᱧᱪᱚᱞᱤᱠ ᱯᱨᱚᱵᱷᱟᱵᱽ ᱢᱟ ᱧᱩᱨ ᱟᱠᱟᱫ ᱵᱚᱱ ᱜᱮᱭᱟ᱾ ᱡᱮᱢᱚᱱ ᱢᱤᱫ ᱯᱨᱚᱠᱟᱨ ᱤᱛᱟᱹ ᱜᱮ ᱵᱷᱤᱱᱟᱹ ᱵᱷᱤᱱᱟᱹ ᱡᱟᱭᱜᱟ ᱨᱮᱢ ᱨᱚᱦᱚᱭ ᱠᱷᱟᱱ, ᱚᱱᱟ ᱚᱸᱰᱮᱱᱟᱜ ᱡᱚᱞᱚᱵᱟᱭᱩ ᱦᱤᱥᱟᱹᱵ ᱛᱮ ᱚᱱᱟ ᱫᱚ ᱚᱱᱠᱟ ᱜᱮ ᱦᱟᱨᱟ ᱵᱩᱨᱩᱜᱼᱟ᱾ ᱚᱠᱚᱭ ᱡᱩᱫᱤ ᱟᱡᱟᱜ ᱞᱟᱹᱠᱛᱤᱭᱟᱱ ᱫᱟᱜ, ᱠᱷᱚᱛ ᱟᱨ ᱥᱤᱛᱩᱝ ᱡᱷᱚᱛᱚᱱᱟᱜ ᱡᱩᱫᱤ ᱧᱟᱢᱮᱜᱼᱟᱭ, ᱤᱱᱟᱹ ᱠᱷᱟᱱ ᱫᱚ ᱩᱱᱤ ᱴᱷᱤᱠ ᱜᱮ ᱦᱟᱨᱟ ᱵᱩᱨᱩᱜ ᱠᱟᱱᱟᱭ᱾ ᱟᱨ ᱚᱠᱚᱭ ᱫᱚ ᱫᱟᱨᱮ ᱵᱩᱴᱟᱹ ᱨᱮ ᱢᱤᱫ ᱫᱤᱱ ᱜᱟᱱ ᱪᱟᱸᱫᱚ ᱛᱟᱨᱟᱥ ᱵᱟᱝ ᱵᱟᱡᱟᱣᱟᱭ ᱠᱟᱱᱟ, ᱫᱟᱜ ᱵᱟᱝ ᱵᱟᱡᱟᱣᱟᱭ ᱠᱟᱱᱟ, ᱟᱨ ᱚᱱᱠᱟᱱ ᱡᱟᱭᱜᱟ ᱨᱮ ᱨᱚᱦᱚᱭ ᱠᱚᱜ ᱠᱷᱟᱱ ᱩᱱᱤ ᱫᱟᱨᱮ ᱵᱟᱭ ᱦᱟᱨᱟᱜᱼᱟ᱾ ᱚᱱᱠᱟᱜᱮ ᱚᱠᱟ ᱡᱟᱭᱜᱟ ᱨᱮᱫᱚ ᱢᱮᱨᱚᱢ ᱫᱤᱱ ᱠᱚ ᱡᱚᱢ ᱡᱚᱢ ᱛᱮᱠᱚ ᱴᱷᱩᱲᱜᱟᱹ ᱠᱟᱜ ᱠᱟᱱ ᱛᱟᱭᱟ, ᱛᱚ ᱚᱱᱠᱟ ᱦᱚᱸ ᱵᱟᱭ ᱦᱟᱨᱟᱜᱼᱟ᱾ ᱧᱮᱞ ᱯᱮ, ᱤᱛᱟᱹ ᱢᱤᱫᱴᱟᱝ ᱯᱨᱚᱠᱟᱨᱟᱜ ᱤᱫᱤ ᱠᱮᱜᱼᱟᱢ, ᱢᱤᱫ ᱥᱚᱢᱚᱭ ᱨᱮᱢ ᱨᱚᱦᱚᱭ ᱠᱮᱜᱼᱟ, ᱠᱤᱱᱛᱩ ᱢᱤᱫ ᱛᱮ ᱫᱟᱨᱮ ᱚᱱᱠᱟ ᱵᱟᱭ ᱦᱟᱨᱟᱜᱼᱟ᱾ ᱚᱱᱠᱟᱜᱮ ᱟᱵᱚ ᱥᱟᱱᱛᱟᱲ ᱥᱟᱶᱛᱟ ᱨᱮᱱ ᱦᱚᱸ ᱡᱟᱦᱟᱸ ᱛᱤᱱᱟᱹᱜ ᱵᱚᱱ ᱦᱟᱹᱴᱤᱧ ᱟᱠᱟᱱᱟ ᱵᱚᱱ, ᱦᱟᱱᱛᱮ ᱱᱟᱛᱮ ᱪᱟᱵᱟ ᱟᱠᱟᱱᱟ ᱵᱚᱱ, ᱟᱧᱪᱚᱞᱤᱠ ᱥᱛᱚᱨᱚ ᱛᱮ ᱟᱵᱚᱣᱟᱜ ᱵᱷᱟᱥᱟᱜᱚᱛᱚ ᱵᱷᱤᱱᱱᱚᱛᱟ ᱫᱚ ᱧᱮᱞᱚᱜ ᱜᱮ ᱛᱟᱵᱚᱱᱟ᱾ ᱳᱰᱤᱥᱟ ᱨᱮᱱ ᱦᱚᱲ ᱠᱟᱹᱴᱤᱡ ᱪᱩᱞᱩᱝ ᱵᱷᱤᱱᱟᱹ ᱫᱷᱟᱨᱟ ᱠᱚ ᱨᱚᱲᱟ ᱠᱚ, ᱵᱚᱝᱜᱚᱲᱟ ᱨᱮᱱ ᱦᱚᱲ ᱠᱟᱹᱴᱤᱡ ᱪᱩᱞᱩᱝ, ᱵᱮᱝᱜᱚᱞ ᱨᱮᱱ ᱦᱚᱲ ᱠᱟᱹᱡ ᱵᱷᱤᱱᱟᱹ ᱫᱷᱟᱨᱟ ᱠᱚ ᱨᱚᱲᱟ, ᱡᱷᱟᱲᱠᱷᱚᱸᱰ ᱨᱮᱱ ᱦᱚᱲ ᱠᱟᱹᱴᱤᱡ ᱵᱷᱤᱱᱟᱹ ᱠᱚ ᱨᱚᱲᱟ ᱠᱚ᱾ ᱡᱷᱚᱛᱚ ᱦᱚᱲᱟᱜ ᱵᱷᱟᱥᱟ ᱨᱮᱜᱮ ᱚᱱᱟ ᱨᱟᱡᱽᱡᱚ ᱨᱮ ᱡᱟᱦᱟᱸ ᱯᱨᱚᱪᱚᱞᱤᱛ ᱵᱷᱟᱥᱟ ᱛᱟᱦᱮᱸ ᱠᱚᱜᱼᱟ, ᱡᱮᱢᱚᱱ ᱳᱰᱤᱥᱟ ᱨᱮᱱᱟᱜ ᱳᱰᱤᱭᱟ, ᱵᱮᱝᱜᱚᱞ ᱨᱮᱱᱟᱜ ᱵᱚᱝᱜᱟᱲᱤ ᱟᱨ ᱡᱷᱟᱲᱠᱷᱚᱸᱰ ᱨᱮᱱᱟᱜ ᱦᱤᱱᱫᱤ, ᱚᱱᱟ ᱨᱮᱱᱟᱜ ᱠᱤᱪᱷᱩ ᱚᱝᱥᱚ ᱫᱚ ᱥᱟᱱᱛᱟᱲ ᱥᱟᱞᱟᱜ ᱥᱟᱞᱟ ᱜᱷᱟᱴᱟ ᱠᱚᱜ ᱜᱮᱭᱟ᱾ ᱛᱟᱨ ᱢᱮᱱᱛᱮ ᱡᱮ ᱩᱱᱤ ᱥᱟᱱᱛᱟᱲ ᱵᱟᱝ ᱠᱟᱱᱟᱭ ᱠᱤ ᱥᱟᱱᱛᱟᱲ ᱥᱟᱶᱛᱟ ᱨᱤᱱᱤᱡ ᱦᱚᱲ ᱵᱟᱝ ᱠᱟᱱᱟᱭ ᱠᱤ ᱟᱡᱟᱜ ᱟᱹᱨᱤᱪᱟᱹᱞᱤ ᱦᱤᱲᱤᱧ ᱜᱚᱫᱮᱜᱼᱟ, ᱚᱱᱟ ᱢᱟ ᱵᱟᱝᱟ᱾ ᱟᱹᱨᱤᱪᱟᱹᱞᱤ ᱢᱟ ᱤᱱᱠᱟᱹ ᱜᱮᱵᱚᱱ ᱫᱚᱦᱚ ᱟᱠᱟᱫᱼᱟ, ᱵᱷᱟᱸᱰᱟᱱ ᱵᱤᱦᱟᱹ ᱵᱟᱯᱞᱟ ᱤᱱᱠᱟᱹ ᱜᱮ ᱪᱟᱹᱞᱩ ᱟᱠᱟᱱ ᱛᱟᱵᱚᱱᱟ᱾ ᱟᱵᱚ ᱥᱟᱶᱛᱟ ᱢᱟ ᱤᱱᱠᱟᱹ ᱜᱮ, ᱢᱟᱱᱮ ᱵᱟᱦᱟ ᱵᱚᱸᱜᱟ ᱦᱩᱭᱮᱱ ᱠᱤ ᱥᱚᱦᱨᱟᱭ ᱦᱩᱭᱮᱱ ᱠᱤ ᱥᱟᱠᱨᱟᱛ ᱦᱩᱭᱮᱱ, ᱚᱱᱟ ᱠᱚᱢᱟ ᱵᱚᱱ ᱢᱟᱱᱟᱣ ᱵᱟᱛᱟᱣᱮᱫ ᱜᱮᱭᱟ᱾ ᱛᱚᱵᱮ ᱠᱷᱟᱱ ᱫᱚ ᱪᱮᱫᱟᱜ ᱵᱚᱱ ᱦᱟᱹᱴᱤᱧᱚᱜ ᱠᱟᱱᱟ ᱟᱵᱚ ᱟᱵᱚ ᱛᱮᱜᱮ? ᱟᱵᱚ ᱚᱱᱟ ᱠᱟᱴᱠᱚᱢ ᱞᱮᱠᱟ ᱪᱮᱫᱟᱜ ᱵᱚᱱ ᱜᱚᱦᱚᱲ ᱜᱚᱯᱚᱲᱚᱜ ᱠᱟᱱᱟ? ᱱᱟ ᱡᱮ ᱤᱧ ᱢᱟᱲᱟᱝ ᱛᱤᱧ ᱨᱟᱠᱟᱵᱚᱜᱼᱟ, ᱱᱟ ᱡᱮ ᱤᱧ ᱥᱟᱶᱛᱮ ᱡᱟᱦᱟᱸᱭ ᱢᱮᱱᱟᱭᱟ ᱩᱱᱤ ᱢᱟᱲᱟᱝ ᱛᱤᱧ ᱨᱟᱠᱟᱵᱚᱜᱼᱟ᱾ ᱱᱤᱛᱚᱜ ᱡᱩᱫᱤ ᱟᱵᱚ ᱟᱵᱚᱣᱟᱜ ᱚᱞᱪᱤᱠᱤ ᱛᱮ ᱵᱷᱟᱥᱟ ᱥᱟᱦᱤᱛᱭᱚ ᱵᱚᱱ ᱥᱨᱤᱥᱴᱤ ᱦᱚᱴᱚ ᱠᱟᱜᱼᱟ, ᱟᱜᱟᱢᱤ ᱫᱤᱱᱚ ᱨᱮ ᱡᱚᱠᱷᱚᱱ ᱟᱵᱚᱨᱮᱱ ᱯᱤᱲᱦᱤ ᱵᱟᱭ ᱯᱤᱲᱦᱤ, ᱯᱤᱲᱦᱤ ᱵᱟᱭ ᱯᱤᱲᱦᱤ ᱠᱚ ᱯᱟᱲᱦᱟᱜ ᱟᱠᱚ ᱯᱚᱨᱮᱛᱮ, ᱩᱱᱠᱩ ᱦᱚᱸᱠᱚ ᱞᱟᱹᱭᱟ ᱠᱚ ᱜᱚᱨᱚᱵᱽ ᱥᱟᱞᱟᱜ ᱠᱤ ᱟᱞᱮᱭᱟᱜ ᱦᱚᱸ ᱵᱷᱟᱥᱟ ᱥᱟᱦᱤᱛᱭᱚ ᱢᱮᱱᱟᱜᱼᱟ, ᱟᱞᱮ ᱦᱚᱸ ᱥᱚᱢᱨᱩᱫᱽᱫᱷᱚ ᱜᱮᱭᱟᱞᱮ, ᱟᱞᱮᱭᱟᱜ ᱞᱤᱯᱤ ᱛᱮᱦᱚᱸ ᱟᱹᱰᱤᱜᱟᱱ ᱥᱟᱦᱤᱛᱭᱤᱠ ᱠᱨᱩᱛᱤ ᱥᱨᱩᱥᱴᱤᱭᱟᱛᱮ ᱢᱮᱱᱟᱜ ᱛᱟᱞᱮᱭᱟ, ᱟᱞᱮᱭᱟᱜ ᱤᱛᱤᱦᱟᱥ ᱞᱮ ᱵᱟᱲᱟᱭᱟ, ᱟᱞᱮᱭᱟᱜ ᱡᱟᱦᱟᱱᱟᱜ ᱱᱟᱦᱟᱜ ᱱᱤᱭᱟᱹ ᱯᱚᱨᱮ ᱢᱟ ᱡᱟᱦᱟᱸ ᱟᱵᱚ ᱯᱤᱲᱦᱤ ᱯᱚᱨᱮ ᱢᱟ ᱟᱵᱚᱨᱮᱱ ᱱᱟᱣᱟ ᱯᱤᱲᱦᱤ ᱡᱟᱦᱟᱸ ᱠᱚ ᱦᱤᱡᱩᱜᱼᱟ, ᱤᱱᱟᱹ ᱯᱚᱨᱮ ᱟᱠᱚᱨᱮᱱ ᱯᱤᱲᱦᱤ ᱡᱟᱦᱟᱸ ᱠᱚ ᱦᱤᱡᱩᱜᱼᱟ, ᱩᱱᱠᱩ ᱞᱟᱹᱜᱤᱫ ᱫᱚ ᱟᱵᱚ ᱫᱚᱵᱚᱱ ᱤᱛᱤᱦᱟᱥ ᱠᱟᱱᱟ ᱱᱟᱦᱟᱜ᱾ ᱟᱵᱚ ᱢᱟ ᱵᱚᱨᱛᱚᱢᱟᱱ ᱪᱮᱫ ᱱᱤᱛᱚᱜ ᱡᱟᱦᱟᱸ ᱞᱮᱠᱟ ᱢᱮᱱᱟᱜ ᱵᱚᱱᱟ, ᱪᱤᱨᱚ ᱡᱤᱵᱚᱱ ᱱᱤᱝᱠᱟᱹ ᱜᱮᱵᱚᱱ ᱛᱟᱦᱮᱱᱟ, ᱯᱩᱨᱟᱹ ᱚᱢᱚᱨ ᱠᱟᱛᱮ ᱜᱮᱵᱚᱱ ᱛᱟᱦᱮᱱᱟ ᱥᱮ ᱟᱵᱚ ᱫᱚ ᱛᱤᱥ ᱨᱮᱦᱚᱸ ᱚᱛᱤᱛ ᱵᱟᱵᱚ ᱵᱮᱱᱟᱜᱼᱟ? ᱛᱚ ᱛᱮᱦᱮᱧᱟᱜ ᱫᱚ ᱱᱟᱦᱟᱜ ᱵᱷᱤᱰᱤᱭᱳ ᱫᱚ ᱱᱚᱰᱮ ᱜᱮ ᱱᱟᱦᱟᱜ ᱤᱧ ᱢᱩᱪᱟᱹᱫᱮᱫ ᱛᱟᱵᱚᱱᱟ᱾ ᱟᱨ ᱡᱟᱦᱟᱸ ᱛᱤᱱᱟᱹᱜ ᱵᱤᱨᱳᱫᱷ ᱠᱚ ᱢᱮᱱᱟᱜ ᱯᱮ ᱛᱟᱵᱚᱱᱟ, ᱢᱤᱫ ᱡᱮᱠᱷᱟ ᱩᱭᱦᱟᱹᱨ ᱟᱹᱪᱩᱨᱚᱜ ᱛᱟᱵᱚᱱ ᱯᱮ ᱢᱤᱫ ᱡᱮᱠᱷᱟ, ᱠᱤ ᱟᱯᱮ ᱫᱚ ᱟᱯᱮᱭᱟᱜ ᱥᱩᱵᱤᱫᱷᱟ ᱞᱟᱹᱜᱤᱫ ᱱᱤᱛᱚᱜ ᱠᱟᱨ ᱞᱟᱹᱜᱤᱫ ᱜᱮᱯᱮ ᱵᱤᱨᱳᱫᱷᱮᱜᱼᱟ ᱥᱮ ᱪᱤᱨᱚ ᱢᱟᱱᱮ ᱢᱟᱲᱟᱝ ᱥᱮᱫᱟᱜ ᱩᱭᱦᱟᱹᱨ ᱟᱛᱮ ᱦᱚᱸᱯᱮ ᱵᱤᱨᱳᱫᱷᱮᱜᱼᱟ? ᱡᱩᱫᱤ ᱟᱯᱮ ᱱᱤᱛᱚᱜᱟᱜ ᱡᱮ ᱟᱯᱮᱭᱟᱜ ᱪᱟᱹᱠᱨᱤ ᱠᱷᱟᱛᱨᱟ ᱨᱮ ᱢᱮᱱᱟᱜᱼᱟ, ᱱᱤᱛᱚᱜ ᱚᱞᱪᱤᱠᱤ ᱵᱟᱯᱮ ᱪᱮᱫ ᱫᱟᱲᱮᱭᱟᱜᱼᱟ, ᱚᱱᱟ ᱩᱭᱦᱟᱹᱨ ᱟᱛᱮ ᱯᱮ ᱵᱤᱨᱳᱫᱮᱫ ᱠᱷᱟᱱ ᱫᱚ, ᱛᱚᱠᱷᱟᱱ ᱫᱚ ᱚᱱᱟ ᱠᱟᱹᱴᱤᱡ ᱪᱩᱞᱩᱝ ᱥᱟᱨᱛᱷᱚ ᱞᱟᱹᱜᱤᱫ ᱛᱮ ᱩᱱᱟᱹᱜ ᱢᱟᱨᱟᱝ, ᱢᱟᱱᱮ, ᱟᱵᱚ ᱥᱟᱱᱛᱟᱲ ᱥᱟᱶᱛᱟ ᱨᱮᱱᱟᱜ ᱠᱷᱚᱛᱤ ᱟᱞᱚᱯᱮ ᱪᱟᱦᱟᱣ ᱛᱟᱵᱚᱱᱟ᱾ ᱪᱮᱫᱟᱜ ᱥᱮ ᱟᱵᱚ ᱡᱩᱫᱤ ᱱᱤᱛᱚᱜ ᱟᱵᱚ ᱱᱤᱡᱮᱛᱮ ᱵᱟᱵᱚ ᱥᱨᱩᱥᱴᱤᱭᱟ ᱥᱟᱦᱤᱛᱛᱚ ᱠᱨᱩᱛᱤ ᱛᱟᱵᱚᱱ, ᱱᱤᱛᱚᱜ ᱡᱩᱫᱤ ᱟᱵᱚ ᱚᱱᱟᱛᱮ ᱵᱟᱵᱚ ᱚᱞ ᱛᱚᱞᱟ, ᱛᱚᱠᱷᱟᱱ ᱫᱚ ᱚᱠᱚᱭ ᱚᱞ ᱛᱚᱞᱟᱭ ᱚᱱᱟ ᱤᱫᱤᱭᱟᱛᱮ? ᱚᱠᱚᱭ ᱫᱚᱨᱚᱫᱮ ᱫᱮᱠᱷᱟᱣᱟᱭ ᱚᱱᱟᱨᱮ? ᱟᱵᱚ ᱜᱮ ᱫᱚᱨᱚᱫᱤᱭᱟᱹ ᱵᱚᱱ ᱵᱮᱱᱟᱜᱼᱟ, ᱟᱵᱚᱣᱟᱜ ᱪᱤᱠᱤ, ᱟᱵᱚᱣᱟᱜ ᱞᱤᱯᱤ ᱟᱵᱚ ᱜᱮᱵᱚᱱ ᱪᱷᱟᱨᱟᱣ ᱯᱟᱥᱱᱟᱣ ᱢᱟ᱾ ᱦᱚᱲ ᱫᱚ ᱛᱤᱥ ᱨᱮᱦᱚᱸ ᱟᱢᱟᱜ ᱚᱱᱟ ᱨᱮᱱᱟᱜ ᱫᱟᱭᱤᱛᱛᱚ ᱫᱚ ᱵᱟᱭ ᱦᱟᱛᱟᱣᱟᱭ᱾ ᱠᱤ ᱟᱵᱚ ᱡᱩᱫᱤ ᱚᱱᱟ ᱵᱟᱵᱚ ᱪᱷᱟᱨᱟᱣ ᱯᱟᱥᱱᱟᱣ, ᱛᱤᱥ ᱨᱮᱦᱚᱸ ᱜᱚᱨᱚᱵ ᱟᱛᱮ ᱟᱵᱚ ᱵᱟᱵᱚ ᱞᱟᱹᱭ ᱫᱟᱲᱮᱭᱟᱜᱼᱟ᱾ ᱢᱟᱱᱮ, ᱱᱤᱛᱚᱜ ᱧᱮᱞ ᱯᱮ, ᱢᱤᱫᱴᱟᱝ ᱴᱟᱭᱤᱢ ᱛᱟᱦᱮᱸ ᱠᱟᱱᱟ, ᱟᱵᱚ ᱥᱟᱱᱛᱟᱲ ᱠᱚ ᱫᱤᱠᱩ ᱠᱚ ᱴᱷᱮᱱ ᱱᱟᱥᱮ ᱦᱚᱸ ᱵᱚᱦᱚᱜ ᱨᱟᱠᱟᱵ ᱟᱛᱮ ᱠᱟᱛᱷᱟ ᱵᱟᱨᱛᱟ ᱨᱮᱱᱟᱜ ᱥᱟᱦᱚᱥ ᱵᱟᱝ ᱛᱟᱦᱮᱸ ᱠᱟᱱ ᱛᱟᱵᱚᱱᱟ᱾ ᱵᱟᱹᱭ ᱵᱟᱹᱭ ᱛᱮᱵᱚᱱ ᱥᱤᱠᱷᱱᱟᱹᱛ ᱤᱫᱤᱭᱮᱱᱟ, ᱵᱟᱹᱭ ᱵᱟᱹᱭ ᱛᱮ ᱨᱚᱲ ᱨᱮᱱᱟᱜ ᱥᱟᱦᱚᱥ ᱦᱮᱡ ᱤᱫᱤᱭᱟᱜ ᱵᱚᱱᱟ, ᱵᱩᱜᱤ ᱵᱟᱹᱲᱤᱡ ᱵᱚᱱ ᱵᱟᱲᱟᱭ ᱤᱫᱤ ᱠᱮᱜᱼᱟ, ᱡᱩᱠᱛᱤ ᱛᱚᱨᱠᱚ ᱵᱚᱱ ᱫᱟᱲᱮᱭᱟᱜ ᱠᱟᱱᱟ ᱱᱤᱛᱚᱜ ᱫᱚ᱾ ᱚᱱᱠᱟ ᱜᱮ ᱟᱵᱚᱣᱟᱜ ᱞᱤᱯᱤ ᱱᱤᱛᱚᱜ ᱵᱷᱟᱹᱵᱤ ᱯᱮ, ᱢᱤᱫᱴᱟᱝ ᱦᱩᱰᱤᱧ ᱯᱚᱦᱟ ᱫᱟᱨᱮ ᱞᱮᱠᱟ ᱢᱮᱱᱟᱭᱟ᱾ ᱩᱱᱤ ᱦᱟᱨᱟ ᱵᱩᱨᱩ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ᱾ ᱩᱱᱤ ᱪᱮᱫ ᱞᱮᱠᱟᱛᱮ ᱯᱚᱨᱤᱯᱩᱥᱴᱚᱭᱮᱭᱟᱵᱚᱱ, ᱩᱱᱤ ᱪᱮᱫ ᱞᱮᱠᱟᱛᱮ ᱟᱨᱦᱚᱸ ᱵᱷᱟᱹᱜᱤ ᱠᱷᱚᱱ ᱵᱷᱟᱹᱜᱤ ᱵᱚᱱ ᱵᱮᱱᱟᱣᱮᱭᱟ᱾ ᱱᱤᱛᱚᱜ ᱦᱩᱭ ᱟᱛᱚ ᱦᱩᱭ ᱫᱟᱲᱮᱭᱟᱜᱼᱟ ᱛᱤᱱᱟᱹᱜ ᱜᱚᱴᱟᱝ ᱠᱟᱹᱴᱤᱡ ᱢᱟᱹᱴᱤᱡ ᱢᱟᱱᱮ ᱵᱷᱩᱞ ᱵᱷᱟᱴᱠᱟ ᱢᱮᱱᱟᱜ ᱜᱮᱭᱟ᱾ ᱛᱚ ᱵᱟᱹᱭ ᱵᱟᱹᱭ ᱛᱮ ᱪᱤᱠᱟᱹᱛᱮ ᱚᱱᱟ ᱵᱚᱱ ᱥᱩᱫᱷᱨᱟᱹᱣᱟ, ᱪᱮᱫ ᱞᱮᱠᱟᱛᱮ ᱵᱮᱥ ᱵᱚᱱ ᱵᱮᱱᱟᱣᱟ ᱵᱚᱱ, ᱟᱵᱚᱣᱟᱜ ᱞᱤᱯᱤ ᱪᱮᱫ ᱞᱮᱠᱟᱛᱮ ᱥᱚᱨᱮᱥ ᱵᱚᱱ ᱵᱮᱱᱟᱣᱟ, ᱪᱮᱫ ᱞᱮᱠᱟᱛᱮ ᱥᱚᱢᱨᱩᱫᱽᱫᱷᱚ ᱵᱚᱱ ᱵᱮᱱᱟᱣᱟ, ᱚᱱᱟ ᱫᱟᱭᱤᱛᱛᱚ ᱫᱚ ᱟᱵᱚᱣᱟᱜ ᱠᱟᱱᱟ᱾ ᱡᱟᱦᱟᱸ ᱛᱤᱱᱟᱹᱜ ᱡᱩᱫᱤ ᱥᱟᱱᱛᱟᱲ ᱦᱚᱯᱚᱱ ᱠᱟᱱᱟ ᱯᱮ, ᱥᱟᱱᱛᱟᱲᱟᱜ ᱢᱟᱭᱟᱢ ᱟᱯᱮᱭᱟᱜ ᱦᱚᱲᱢᱚ ᱨᱮ ᱞᱤᱸᱜᱤᱱ ᱠᱟᱱᱟ, ᱥᱟᱱᱛᱟᱲ ᱯᱨᱚᱛᱤ, ᱟᱵᱚᱣᱟᱜ ᱥᱟᱶᱛᱟ ᱯᱨᱚᱛᱤ ᱟᱯᱮᱭᱟᱜ ᱫᱚᱨᱚᱫ ᱢᱮᱱᱟᱜ ᱜᱮᱭᱟ, ᱛᱚᱠᱷᱟᱱ ᱫᱚ ᱟᱯᱮ ᱡᱷᱚᱛᱚ ᱦᱚᱲ ᱯᱮ ᱠᱩᱨᱩᱢᱩᱴᱩᱭᱟ ᱡᱮᱢᱚᱱ ᱱᱚᱣᱟ ᱞᱤᱯᱤ ᱟᱨᱦᱚᱸ ᱢᱟᱲᱟᱝ ᱠᱷᱚᱱ ᱢᱟᱲᱟᱝ ᱛᱮ ᱪᱟᱞᱟᱜ ᱢᱟ᱾ ᱱᱤᱝᱠᱟᱹ ᱱᱤᱡᱚᱨ ᱥᱟᱨᱛᱷᱚ ᱧᱮᱞ ᱞᱟᱹᱜᱤᱫ ᱠᱤᱪᱷᱤ ᱦᱚᱲ ᱫᱚ ᱥᱟᱢᱟᱝ ᱛᱮᱠᱚ ᱦᱤᱡᱩᱜ ᱜᱮᱭᱟ, ᱠᱤᱪᱷᱤ ᱦᱮᱡ ᱟᱛᱮ ᱠᱚ ᱵᱟᱠᱣᱟᱥ ᱠᱚ ᱯᱷᱮᱞᱟ ᱜᱮᱭᱟ, "ᱦᱟᱢᱮ ᱛᱚ ᱫᱮᱵᱽᱱᱟᱜᱽᱨᱤ ᱞᱤᱯᱤ ᱪᱟᱦᱤᱭᱮ᱾" ᱟᱨᱮ ᱭᱟᱨ, ᱫᱮᱵᱽᱱᱟᱜᱽᱨᱤ ᱞᱤᱯᱤ ᱛᱮᱢᱟ ᱟᱹᱰᱤᱜᱟᱱ ᱠᱚ ᱚᱞᱮᱫ ᱜᱮᱭᱟ ᱠᱚ ᱮᱴᱟᱜ ᱵᱷᱟᱥᱟ ᱵᱷᱟᱥᱤ, ᱟᱵᱚᱣᱟᱜ ᱯᱩᱨᱟᱹ ᱥᱚᱛᱚᱱᱛᱨᱚ ᱢᱤᱫᱴᱟᱝ ᱵᱮᱱᱟᱣ ᱮᱱᱟ᱾ ᱟᱨ ᱱᱤᱱᱟᱹᱜ ᱢᱟᱯᱮ ᱵᱟᱰᱟᱭ ᱜᱮᱭᱟ ᱠᱤ ᱡᱟᱦᱟᱸ ᱛᱤᱱᱟᱹᱜ ᱵᱷᱟᱥᱟ ᱢᱮᱱᱟᱜᱼᱟ, ᱚᱱᱟ ᱠᱷᱚᱱᱟᱜ ᱠᱚᱢ ᱫᱚ ᱞᱤᱯᱤ ᱥᱚᱝᱠᱷᱭᱟ ᱫᱚ ᱠᱚᱢ ᱜᱮᱭᱟ᱾ ᱛᱚ ᱟᱯᱮ ᱢᱟ ᱜᱚᱨᱚᱵᱽ ᱟᱹᱭᱠᱟᱹᱣ ᱠᱟᱛᱷᱟ ᱠᱤ ᱟᱞᱮ ᱵᱷᱟᱥᱟ ᱚᱞ ᱞᱟᱹᱜᱤᱫ ᱛᱮ ᱢᱤᱫᱴᱟᱝ ᱞᱤᱯᱤ ᱥᱨᱩᱥᱴᱤ ᱠᱟᱱᱟ᱾ ᱛᱚ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱟᱨᱮ ᱪᱮᱫ ᱱᱟᱦᱟᱜ ᱩᱱᱟᱹᱜ ᱤᱛᱟᱹᱜ ᱛᱟᱦᱮᱱ ᱠᱟᱱ ᱛᱟᱯᱮ ᱛᱮ ᱚᱱᱟ᱾ ᱟᱨ ᱵᱟᱰᱟᱭ ᱜᱮᱭᱟ ᱯᱮ, ᱟᱵᱚ ᱫᱚ ᱵᱷᱤᱱᱟᱹ ᱵᱷᱤᱱᱤ ᱠᱟᱱ ᱠᱷᱟᱹᱛᱤᱨ ᱵᱚᱱ, ᱟᱧᱪᱚᱞᱤᱠ ᱠᱚ ᱯᱨᱚᱵᱷᱟᱵᱽ ᱧᱩᱨ ᱟᱠᱟᱫ ᱛᱟᱵᱚᱱ ᱠᱷᱟᱹᱛᱤᱨ ᱟᱵᱚᱣᱟᱜ ᱵᱷᱟᱥᱟ ᱫᱚ ᱠᱟᱹᱴᱤᱡ ᱪᱩᱞᱩᱝ ᱯᱨᱚᱵᱷᱮᱫ ᱫᱚ ᱢᱮᱱᱟᱜ ᱜᱮᱛᱟᱵᱚᱱᱟ, ᱠᱟᱹᱴᱤᱡ ᱪᱩᱞᱩᱝ ᱵᱷᱤᱱᱟᱹ ᱟᱠᱟᱱ ᱛᱟᱵᱚᱱ ᱜᱮᱭᱟ᱾ ᱛᱟᱨ ᱢᱮᱱᱛᱮ ᱟᱯᱮ ᱢᱟ ᱚᱱᱠᱟ ᱯᱮ ᱞᱟᱹᱭᱮᱜᱼᱟ, ᱟᱭᱳ ᱞᱟᱡ ᱠᱷᱚᱱᱟᱜ ᱡᱟᱱᱟᱢ ᱢᱟᱛᱮ ᱡᱚᱠᱷᱚᱱ ᱡᱩᱫᱤ ᱯᱮ ᱵᱷᱤᱱᱟᱹ ᱵᱷᱮᱜᱟᱨᱚᱜᱼᱟ ᱵᱷᱟᱹᱭ ᱵᱚᱭᱦᱟ ᱠᱚ, ᱤᱱᱟᱹᱠᱷᱟᱱ ᱟᱯᱮ ᱫᱚ ᱵᱚᱭᱦᱟ ᱢᱮᱱᱛᱮ ᱵᱟᱯᱮ ᱞᱟᱹᱭᱚᱜᱚᱜᱼᱟ᱾ ᱢᱤᱫᱴᱟᱝ ᱟᱭᱳᱣᱟᱜ ᱞᱟᱡ ᱠᱷᱚᱱ ᱜᱮ ᱡᱩᱫᱤ ᱯᱮᱭᱟ ᱵᱚᱭᱦᱟ ᱠᱤ ᱯᱩᱱᱭᱟᱹ ᱵᱚᱭᱦᱟ ᱠᱚ ᱡᱟᱱᱟᱢ ᱮᱱᱟ ᱠᱚ ᱟᱨ ᱦᱟᱨᱟ ᱵᱩᱨᱩ ᱟᱛᱮ ᱡᱟᱨ ᱡᱮᱢᱚᱱ ᱥᱚᱝᱥᱟᱨ ᱧᱮᱞ ᱟᱛᱮ ᱠᱚ ᱵᱷᱤᱱᱟᱹ ᱵᱷᱟᱜᱟᱨ ᱮᱱᱟ ᱠᱚ, ᱛᱚᱠᱷᱚᱱ ᱢᱟ ᱵᱚᱭᱦᱟ ᱢᱮᱱᱛᱮ ᱵᱟᱯᱮ ᱞᱟᱹᱭᱚᱜᱼᱟ ᱟᱯᱮ ᱢᱟ, ᱥᱮ ᱫᱤᱠᱩ ᱪᱷᱟᱹᱛᱤᱠ ᱜᱚᱫᱚᱜ ᱟᱯᱮ, ᱵᱷᱤᱱᱟᱹ ᱵᱷᱟᱜᱟᱨᱚᱜᱼᱟ ᱯᱮ ᱢᱮᱱᱛᱮ, ᱚᱱᱠᱟ ᱢᱟ ᱵᱟᱭ ᱦᱩᱭᱩᱜᱼᱟ ᱥᱮ, ᱥᱮᱭ ᱥᱟᱱᱛᱟᱲ ᱛᱮᱜᱮ ᱵᱚᱱ ᱛᱟᱦᱮᱱᱟ᱾ ᱛᱚ ᱪᱮᱫᱟᱜ ᱚᱱᱠᱟ ᱵᱚᱱ ᱨᱟᱯᱟᱪᱟᱜᱚᱜ ᱠᱟᱱᱟ ᱟᱵᱚ ᱟᱵᱚ ᱵᱷᱤᱛᱤᱨ ᱨᱮ? ᱟᱵᱚᱣᱟᱜ ᱠᱚᱢᱡᱳᱨ ᱢᱟ ᱟᱵᱚ ᱛᱮᱜᱮ ᱵᱚᱱ ᱫᱮᱠᱷᱟᱣᱮᱫᱼᱟ ᱵᱚᱱ, ᱟᱨ ᱫᱤᱠᱩ ᱢᱟ ᱚᱱᱟ ᱨᱮᱱᱟᱜ ᱯᱷᱟᱭᱫᱟ ᱜᱮᱠᱚ ᱩᱴᱷᱟᱹᱣ ᱟᱠᱚ᱾ ᱟᱵᱚᱣᱟᱜ ᱞᱤᱯᱤ ᱡᱩᱫᱤ ᱚᱥᱴᱚᱢ ᱥᱩᱪᱤ ᱨᱮ ᱧᱟᱢ ᱦᱩᱭ ᱠᱟᱭ ᱥᱛᱷᱟᱱᱚ, ᱛᱚᱠᱷᱟᱱ ᱫᱚ ᱚᱱᱟ ᱨᱮ ᱠᱤᱪᱷᱩ ᱢᱮᱱᱟᱜ ᱜᱮᱭᱟ ᱥᱮ ᱜᱩᱬᱚᱵᱚᱛᱛᱟ, ᱠᱤ ᱥᱚᱨᱠᱟᱨ ᱫᱚ ᱢᱮᱫ ᱡᱟᱹᱯᱤᱫ ᱟᱛᱮ ᱜᱮ ᱚᱱᱟ ᱫᱚᱭ ᱮᱢ ᱠᱮᱜᱼᱟ ᱚᱥᱴᱚᱢ ᱚᱱᱩᱥᱩᱪᱤ ᱨᱮ? ᱛᱚ ᱪᱮᱫ ᱦᱚᱸ ᱵᱟᱝᱟ, ᱱᱤᱱᱟᱹᱜ ᱤᱧ ᱟᱥᱚᱜᱼᱟ ᱠᱤ ᱱᱤᱡᱚᱨ ᱡᱟᱹᱛᱤ, ᱱᱤᱡᱚᱨ ᱥᱟᱶᱛᱟ ᱫᱚ ᱵᱟᱧᱪᱟᱣ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ᱾ ᱟᱨ ᱚᱱᱟ ᱞᱟᱹᱜᱤᱫ ᱟᱵᱚ ᱪᱮᱫ ᱞᱮᱠᱟ ᱵᱚᱱ ᱠᱩᱨᱩᱢᱩᱴᱩᱭᱟ, ᱚᱱᱠᱟ ᱜᱮ ᱚᱱᱟ ᱨᱮᱱᱟᱜ ᱯᱷᱚᱞ ᱦᱚᱸ ᱧᱟᱢᱚᱜᱼᱟ᱾ ᱛᱚ ᱢᱤᱫᱴᱟᱝ ᱠᱟᱛᱷᱟ ᱞᱮᱠᱟ ᱵᱟᱝ, ᱩᱪᱪᱚ ᱦᱚᱵᱟ ᱯᱟᱸᱭ ᱠᱚᱨᱚ ᱡᱮᱵᱮ ᱟᱥᱟ, ᱩᱪᱪᱚ ᱠᱚᱨᱚ ᱟᱜᱚ ᱱᱤᱡᱚ ᱢᱟᱛᱨᱩᱵᱷᱟᱥᱟ᱾ ᱡᱷᱚᱛᱚ ᱦᱚᱲ ᱱᱚᱣᱟ ᱠᱟᱛᱷᱟ ᱢᱚᱱᱮ ᱵᱷᱤᱛᱤᱨ ᱨᱮ ᱪᱷᱟᱯᱟ ᱫᱚᱦᱚᱭ ᱯᱮ ᱟᱨ ᱢᱟᱲᱟᱝ ᱛᱮ ᱚᱞ ᱪᱤᱠᱤ ᱱᱤᱡᱚᱨ ᱚᱱᱛᱚᱨ ᱨᱮ ᱪᱷᱟᱯᱟ ᱠᱟᱛᱮ ᱢᱟᱲᱟᱝ ᱥᱮᱱ ᱞᱟᱦᱟ ᱨᱮᱱᱟᱜ ᱢᱤᱢᱤᱫᱴᱟᱝ ᱥᱚᱯᱚᱛ ᱦᱟᱛᱟᱣ ᱯᱮ ᱠᱤ ᱤᱧ ᱡᱩᱫᱤᱧ ᱥᱟᱱᱛᱟᱲ ᱦᱚᱯᱚᱱ ᱠᱟᱱ ᱜᱮᱭᱟ, ᱤᱱᱟᱹ ᱠᱷᱟᱱ ᱫᱚ ᱚᱞ ᱪᱤᱠᱤ ᱪᱮᱫ ᱟᱛᱮᱧ ᱫᱮᱠᱷᱟᱣ ᱜᱮᱭᱟ᱾ ᱟᱨ ᱚᱱᱟ ᱫᱚ ᱞᱤᱯᱤ ᱠᱟᱱᱟ, ᱢᱟᱲᱟᱝ ᱛᱮᱢᱟ ᱨᱚᱲ ᱢᱟᱢ ᱨᱚᱲᱮᱫ ᱜᱮᱭᱟ ᱥᱮ, ᱠᱷᱟᱹᱞᱤ ᱪᱤᱠᱤ ᱛᱮᱫ ᱮᱢ, ᱞᱤᱯᱤ ᱛᱮᱫ ᱮᱢ ᱪᱮᱫ ᱞᱮᱱᱠᱷᱟᱱ ᱜᱮ ᱚᱞ ᱛᱚᱞ ᱡᱷᱚᱛᱚᱱᱟᱜ ᱮᱢ ᱫᱟᱲᱮᱭᱟᱜᱼᱟ᱾ ᱛᱚ ᱡᱟᱹᱥᱛᱤ ᱥᱚᱢᱚᱭ ᱫᱚ ᱵᱟᱭ ᱞᱟᱜᱟᱜᱼᱟ ᱚᱱᱟ ᱪᱮᱫ ᱞᱟᱹᱜᱤᱫ ᱫᱚ, ᱢᱟᱲᱟᱝ ᱠᱷᱚᱱᱟᱜ ᱵᱷᱟᱥᱟ ᱫᱚᱢ ᱪᱮᱫ ᱦᱩᱭ ᱠᱟᱜᱼᱟ, ᱠᱷᱟᱹᱞᱤ ᱚᱞ ᱜᱮ ᱪᱮᱫ ᱵᱟᱹᱠᱤ ᱢᱮᱱᱟᱜ ᱛᱟᱢᱟ᱾ ᱛᱚ ᱟᱥᱟᱭᱮᱫ ᱤᱧ ᱥᱟᱱᱟᱢ ᱠᱚᱜᱮ ᱪᱮᱫᱚᱜ ᱟᱯᱮ ᱢᱮᱱᱛᱮ, ᱟᱨ ᱚᱞ ᱪᱤᱠᱤ ᱢᱟᱲᱟᱝ ᱥᱮᱱ ᱪᱷᱟᱨᱟᱣ ᱯᱟᱥᱱᱟᱣ ᱨᱮ ᱟᱯᱮ ᱦᱚᱸ ᱟᱯᱮᱭᱟᱜ ᱡᱳᱜᱽᱫᱟᱱ ᱯᱮ ᱮᱢᱟ ᱢᱮᱱᱛᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾